ᱢᱟᱱᱚᱛᱟᱱ ᱢᱟᱹᱡᱷᱤ ᱢᱚᱬᱮ ᱠᱚ, ᱜᱚ ᱵᱟᱵᱟ, ᱵᱚᱭᱦᱟ ᱢᱤᱥᱤ ᱥᱟᱶᱛᱮ ᱟᱛᱳ ᱴᱚᱞᱟ ᱨᱮᱱ ᱥᱟᱱᱟᱢ ᱫᱩᱣᱟᱫᱚᱥ ᱠᱚ ᱱᱮᱦᱚᱨ ᱡᱚᱦᱟᱨ ᱵᱟᱰᱟᱭ ᱦᱚᱪᱚ ᱦᱩᱭᱩᱜ ᱠᱟᱱᱟ᱾ ᱫᱟᱨᱟᱭ ᱠᱟᱱ 9 ᱟᱜᱚᱥᱴ 2025 ᱥᱚᱱᱤᱵᱟᱨ ᱦᱤᱞᱳᱜ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱯᱟᱦᱴᱟ ᱠᱷᱚᱱ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱛᱟᱞᱟᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤᱭᱟᱜ ᱯᱚᱥᱪᱤᱢ ᱵᱚᱝᱜᱚ ᱨᱟᱡᱽᱡᱚ ᱥᱚᱢᱢᱮᱞᱚᱱ ᱱᱮᱰᱟ ᱦᱩᱭ ᱟᱠᱟᱱᱟ ᱡᱚᱭᱱᱚᱜᱚᱨ, ᱢᱮᱱᱫᱚ ᱪᱚᱱᱰᱟᱸᱜᱟ ᱟᱛᱳ ᱨᱮ᱾ ᱥᱮᱛᱟᱜ 9 ᱵᱟᱡᱮ ᱠᱷᱚᱱ ᱯᱨᱚᱛᱤᱱᱤᱫᱷᱤ ᱥᱚᱢᱢᱮᱞᱚᱱ ᱟᱨ ᱛᱤᱠᱤᱱ 2 ᱵᱟᱡᱮ ᱠᱷᱚᱱ ᱯᱨᱚᱠᱟᱥᱥᱚ ᱥᱚᱢᱟᱵᱮᱥ ᱥᱟᱯᱲᱟᱣ ᱟᱠᱟᱱᱟ᱾ ᱢᱟᱨᱟᱝ ᱵᱩᱨᱩ ᱟᱹᱭᱩᱨ ᱥᱩᱛᱩᱜ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱤᱨᱟᱹᱫᱟᱹᱞᱤ ᱥᱟᱱᱛᱟᱲ ᱠᱚᱴᱷᱮᱱ ᱱᱮᱦᱚᱨ ᱫᱚᱦᱚ ᱦᱩᱭᱩᱜ ᱠᱟᱱᱟ, ᱫᱚᱢᱮᱞ ᱫᱚᱢᱮᱞ ᱥᱮᱴᱮᱨ ᱛᱟᱦᱮᱸ ᱠᱟᱛᱮ ᱱᱚᱣᱟ ᱦᱮᱞᱢᱮᱞ ᱥᱟᱹᱠᱷᱤ ᱥᱚᱵᱷᱟᱭ ᱢᱟᱵᱚᱱ ᱵᱟᱲᱮ᱾ ᱱᱤᱭᱟᱹ ᱯᱚᱱᱚᱛ ᱢᱤᱫᱩᱱ ᱨᱮ ᱡᱟᱦᱮᱨ ᱵᱚᱸᱜᱟ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱫᱷᱚᱨᱚᱢ ᱤᱫᱤ ᱠᱟᱛᱮ ᱱᱟᱱᱟ ᱦᱩᱱᱟᱹᱨ ᱠᱟᱛᱷᱟ ᱠᱚ ᱜᱟᱞᱢᱟᱨᱟᱜᱼᱟ᱾ ᱱᱚᱣᱟ ᱥᱚᱢᱢᱮᱞᱚᱱ ᱨᱮ ᱥᱟᱹᱨᱤ ᱫᱷᱚᱨᱚᱢ ᱨᱮᱱ ᱟᱭᱢᱟ ᱟᱹᱭᱩᱨᱤᱭᱟᱹ ᱠᱚ ᱥᱟᱶᱛᱮ ᱥᱟᱹᱨᱤ ᱫᱷᱚᱨᱚᱢ ᱜᱩᱨᱩ ᱵᱟᱵᱟ ᱥᱳᱢᱟᱭ ᱠᱤᱥᱠᱩ ᱥᱮᱴᱮᱨ ᱛᱟᱦᱮᱸ ᱠᱟᱛᱮ ᱥᱟᱹᱨᱤ ᱫᱷᱚᱨᱚᱢ ᱨᱮᱭᱟᱜ ᱛᱮᱛᱮᱫ ᱠᱟᱛᱷᱟ ᱠᱩᱞᱤ ᱠᱩᱯᱞᱤ ᱛᱟᱞᱟᱛᱮᱭ ᱟᱹᱲᱛᱤᱭᱟᱵᱚᱱᱟ᱾ ᱱᱚᱣᱟ ᱟᱠᱷᱲᱟ ᱨᱮ ᱵᱩᱰᱷᱟᱹᱣ ᱥᱮᱨᱮᱧ ᱟᱹᱲᱛᱤᱭᱟᱭ ᱢᱟᱹᱭ ᱞᱟᱝᱛᱤᱛᱤ ᱠᱤᱥᱠᱩ᱾ ᱢᱟ ᱮᱱᱠᱷᱟᱱ ᱡᱚᱛᱚ ᱠᱚᱣᱟᱜ ᱱᱮᱣᱛᱟ ᱛᱟᱦᱮᱱ ᱠᱟᱱᱟ ᱫᱟᱨᱟᱭ ᱠᱟᱱ 9 ᱟᱜᱚᱥᱴ 2025 ᱥᱚᱱᱤᱵᱟᱨ ᱦᱤᱞᱳᱜ ᱡᱚᱭᱱᱚᱜᱚᱨ, ᱢᱮᱱᱫᱚ ᱪᱚᱱᱰᱟᱸᱜᱟ ᱟᱛᱳ ᱨᱮ ᱥᱮᱛᱟᱜ 9 ᱵᱟᱡᱮ ᱠᱷᱚᱱ ᱯᱨᱚᱛᱤᱱᱤᱫᱷᱤ ᱥᱚᱢᱢᱮᱞᱚᱱ ᱟᱨ ᱛᱤᱠᱤᱱ 2 ᱵᱟᱡᱮ ᱠᱷᱚᱱ ᱯᱨᱚᱠᱟᱥᱥᱚ ᱥᱚᱢᱟᱵᱮᱥ ᱨᱮ ᱜᱟᱫᱮᱞ ᱜᱟᱫᱮᱞ ᱡᱟᱦᱮᱨ ᱵᱚᱸᱜᱟ ᱥᱟᱱᱛᱟᱲ ᱠᱚ ᱥᱮᱞᱮᱫ ᱠᱟᱛᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱛᱟᱞᱟᱛᱮ ᱱᱤᱭᱟᱹ ᱯᱚᱱᱚᱛ ᱢᱤᱫᱩᱱ ᱵᱚᱱ ᱥᱟᱨ ᱥᱟᱹᱜᱩᱱ ᱢᱟ ᱵᱟᱲᱮ᱾ ᱡᱚᱦᱟᱨ᱾ ᱥᱟᱹᱨᱤ